अच्छा, ठीक है। अच्छा लग रहा है कि नहीं हम लोग इधर जमशेदपुर में घूम के? हाँ, हाँ, बहुत अच्छा लग रहा है। ᱟᱹᱰᱤ ᱪᱮᱦᱨᱟ ᱥᱤᱵᱤᱞ ᱵᱩᱡᱷᱟᱹᱜ ᱠᱟᱱᱟ᱾ ᱵᱚᱦᱩᱛ ᱟᱭᱴᱮᱢ ᱦᱮᱭᱪᱤ ᱥᱚᱱᱫᱤᱯ ᱵᱷᱟᱭ᱾ ᱥᱩᱨᱚᱡᱽ, ᱦᱮᱸ᱾ ᱢᱟ ᱛᱚᱵᱮ, ᱡᱚᱢ ᱩᱛᱟᱹᱨ ᱢᱮ᱾ ᱪᱚᱞᱤᱭᱮ᱾ ᱥᱟᱱᱟᱢ ᱠᱚ ᱡᱚᱦᱟᱨ ᱛᱟᱵᱚᱱ, ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱴᱟᱭᱤᱢ ᱫᱚ ᱦᱩᱭᱩᱜ ᱠᱟᱱᱟ 4:30 ᱵᱟᱡᱮ᱾ ᱟᱨ ᱛᱮᱦᱮᱧ ᱢᱟ ᱱᱟᱦᱟᱜ ᱨᱚᱵᱤᱵᱟᱨ ᱠᱟᱱᱟ, ᱪᱮ ᱯᱟᱨᱴᱤ ᱦᱚᱸ ᱵᱟᱝ ᱦᱩᱭ ᱞᱮᱱᱟ, ᱮᱱᱠᱷᱟᱱ ᱫᱚ ᱚᱲᱟᱜ ᱨᱩᱢ ᱨᱮᱜᱮᱧ ᱛᱟᱦᱮᱸ ᱞᱮᱱᱟ᱾ ᱮᱱᱠᱷᱟᱱ ᱥᱩᱨᱚᱡᱽ ᱢᱟᱨᱰᱤ, ᱥᱩᱨᱚᱡᱽ ᱫᱟᱫᱟ ᱱᱟᱦᱟᱜ ᱦᱚᱦᱚᱣᱟᱫᱤᱧᱟ, ᱢᱤᱛᱟᱹᱧ ᱠᱟᱱᱟᱭ, "ᱜᱳᱣᱟᱞᱤ ᱵᱚᱥᱛᱤ ᱨᱮ ᱴᱩᱨᱱᱟᱢᱮᱱᱴ ᱦᱩᱭᱩᱜ ᱠᱟᱱᱟ, ᱦᱩᱰᱤᱧ ᱫᱷᱟᱨᱟ ᱴᱩᱨᱱᱟᱢᱮᱱᱴ, ᱟᱫᱚ ᱟᱞᱮ ᱟᱹᱛᱩ ᱨᱮᱱᱟᱜ ᱴᱤᱢ ᱛᱮ ᱥᱮᱱᱚᱜ ᱠᱟᱱᱟᱞᱮ, ᱟᱫᱚ ᱦᱮᱡ ᱧᱚᱜᱚᱜ ᱢᱮ", ᱢᱤᱛᱟᱹᱧ ᱠᱟᱱᱟᱭ᱾ ᱟᱫᱚ ᱚᱱᱟ ᱦᱤᱥᱟᱹᱵ ᱛᱮ ᱱᱟᱦᱟᱜ ᱦᱮᱡ ᱦᱩᱭ ᱟᱠᱟᱱᱟ᱾ ᱟᱨ ᱠᱚᱲᱟ ᱠᱚᱦᱚᱸ ᱱᱩᱠᱩ ᱱᱟᱦᱟᱜ ᱠᱚ ᱪᱷᱩᱴᱟᱹᱣ ᱠᱟᱱᱟ, ᱱᱤᱛᱚᱜ ᱫᱚ ᱛᱷᱟᱨᱰ ᱨᱟᱣᱩᱱᱰ ᱱᱟᱦᱟᱜ ᱠᱚ ᱮᱱᱮᱡᱼᱟ᱾ Quarter final. Quarter final. ᱟᱨ ᱯᱨᱟᱭᱤᱡᱽ ᱠᱚᱫᱚ ᱱᱟᱦᱟᱜ ᱛᱟᱵᱚᱱ ᱚᱱᱠᱟ ᱡᱟᱹᱥᱛᱤ ᱠᱚᱫᱚ ᱵᱟᱹᱪᱩᱜᱼᱟ, ᱠᱚᱢ ᱥᱚᱢ ᱜᱮ᱾ ᱦᱳᱭ, ᱦᱳᱭ, 20,000 ᱜᱟᱱ ᱢᱮᱱᱟᱜᱼᱟ ᱯᱟᱞᱮᱫ᱾ ᱥᱩᱨᱚᱡᱽ ᱢᱟᱨᱰᱤ ᱛᱟᱠᱚᱣᱟᱜ ᱴᱤᱢ ᱨᱮᱫᱚ ᱱᱩᱭ ᱫᱚ ᱦᱩᱭᱩᱜ ᱠᱟᱱᱟ ᱜᱳᱞᱠᱤᱯᱚᱨ ᱡᱚᱜᱚᱱᱱᱟᱛᱷ ᱠᱟᱱᱟᱭ, ᱟᱨ ᱱᱩᱭ ᱫᱚ ᱦᱩᱭᱩᱜ ᱠᱟᱱᱟᱭ ᱥᱩᱨᱚᱡᱽ ᱢᱟᱨᱰᱤ ᱟᱡ ᱫᱟᱫᱟ᱾ ᱟᱨ ᱞᱩᱵᱤᱱ ᱦᱚᱸ ᱢᱮᱱᱟᱭᱟ, ᱥᱴᱟᱨ ᱠᱷᱤᱞᱟᱲᱤ᱾ ᱟᱨ ᱴᱟᱴᱟ ᱵᱟᱡᱟᱨ ᱦᱤᱨᱳ ᱠᱟᱱᱟᱭ ᱪᱮ, ᱮᱱᱠᱷᱟᱱ ᱱᱚᱛᱮ ᱨᱮᱜᱮ ᱛᱟᱦᱮᱱ ᱠᱟᱱᱟ, ᱥᱩᱨᱚᱡᱽ ᱢᱟᱨᱰᱤ ᱛᱟᱠᱚ ᱟᱹᱛᱩ ᱥᱩᱨ ᱥᱮᱫ ᱨᱮᱜᱮ᱾ ᱮᱱᱠᱷᱟᱱ ᱞᱩᱵᱤᱱ ᱦᱚᱸᱭ ᱦᱮᱡ ᱧᱚᱜ ᱟᱠᱟᱱᱟ᱾ ᱟᱨ ᱞᱩᱵᱤᱱ ᱥᱟᱞᱟᱜ ᱧᱟᱯᱟᱢ ᱠᱟᱛᱮᱫ ᱤᱧᱟᱹᱜ ᱵᱷᱟᱜᱽᱭᱚ ᱛᱤᱧ ᱠᱷᱩᱞᱟᱹᱣ ᱞᱮᱠᱟᱧ ᱵᱩᱡᱷᱟᱹᱣᱮᱫᱼᱟ, ᱪᱮᱫᱟᱜ ᱥᱮ ᱱᱩᱠᱩ ᱥᱟᱞᱟᱜ ᱧᱟᱯᱟᱢ ᱫᱚ ᱢᱟᱱᱮ ᱠᱩᱠᱢᱩ ᱨᱮᱦᱚᱸ ᱵᱟᱭ ᱛᱟᱦᱮᱱᱟ᱾ ᱟᱫᱚ ᱧᱟᱯᱟᱢ ᱦᱩᱭᱱᱟ᱾ ᱧᱟᱯᱟᱢ ᱵᱟᱨᱟᱵᱟᱨᱤ᱾ ᱟᱨ ᱱᱟᱯᱟᱭ ᱜᱮᱛᱚ ᱠᱷᱚᱵᱚᱨ ᱠᱚ? ᱟᱹᱰᱤ ᱱᱟᱯᱟᱭ ᱫᱟ᱾ ᱟᱪᱪᱷᱟ, ᱴᱷᱤᱠ ᱜᱮᱭᱟ, ᱱᱟᱯᱟᱭ ᱨᱮᱜᱮ ᱛᱟᱦᱮᱸ ᱠᱚᱜ ᱢᱟ ᱠᱷᱚᱵᱚᱨ ᱠᱚᱫᱚ᱾ ᱪᱮᱫ ᱮᱢ ᱢᱮᱱ ᱧᱚᱜᱮᱜᱼᱟ, ᱢᱟᱥᱮ ᱞᱟᱹᱭ ᱢᱮ᱾ ᱤᱧ ᱫᱚ ᱮᱠᱥᱴᱨᱟ ᱯᱞᱮᱭᱟᱨ, ᱯᱞᱮᱱᱴᱤ ᱢᱟᱢᱟᱨ ᱵᱟᱠᱷᱟᱨ᱾ ᱮᱠᱥᱴᱨᱟ ᱯᱞᱮᱭᱟᱨ, ᱱᱮᱥᱱᱟᱞ ᱯᱞᱮᱭᱟᱨ ᱮᱱᱮᱡ ᱠᱟᱛᱮᱫ ᱮᱢ ᱮᱠᱥᱴᱨᱟᱜ ᱠᱟᱱ ᱫᱚ᱾ ᱦᱳᱭ, ᱴᱚᱞᱟ ᱴᱤᱢ ᱠᱟᱱ ᱫᱚ, ᱡᱚᱛᱚ ᱵᱚᱭᱦᱟ ᱞᱮ ᱮᱱᱮᱡ ᱠᱟᱱᱟ᱾ ᱟᱪᱪᱷᱟ᱾ ᱦᱳᱭ, ᱡᱚᱛᱚ ᱵᱚᱭᱦᱟ ᱞᱮ ᱮᱱᱮᱡ ᱠᱟᱱᱟ, ᱟᱫᱚ ᱢᱟᱱᱮ ᱯᱮᱱᱟᱞᱴᱤ ᱛᱷᱤᱭᱟᱹ ᱨᱮᱦᱚᱸ ᱥᱟᱯᱲᱟᱣ ᱠᱚᱢᱟ, ᱟᱫᱚ ᱯᱮᱱᱟᱞᱴᱤ ᱛᱷᱤᱭᱟᱹ ᱵᱟᱠᱷᱨᱟ ᱜᱮ᱾ ᱟᱪᱪᱷᱟ, ᱴᱷᱤᱠ ᱜᱮᱭᱟ ᱛᱚᱵᱮ᱾ ᱟᱨ ᱮᱱᱮᱡ ᱠᱟᱛᱮᱫ ᱱᱟᱦᱟᱜ ᱥᱩᱨᱚᱡᱽ ᱢᱟᱨᱰᱤ ᱛᱮᱦᱮᱧ ᱚᱠᱟᱛᱮ ᱱᱟᱦᱟᱜ ᱤᱫᱤᱭᱤᱧᱟ? ᱛᱮᱦᱮᱧ ᱢᱟ ᱥᱟᱸᱰᱮ ᱦᱚᱸ ᱥᱟᱸᱰᱮ ᱠᱟᱱᱟ ᱪᱮ ᱨᱚᱵᱤᱵᱟᱨ ᱠᱟᱱᱟ, ᱟᱫᱚ ᱯᱨᱳᱜᱨᱟᱢ ᱠᱚ ᱱᱟᱦᱟᱜ ᱟᱯᱮ ᱚᱠᱟ ᱥᱮᱫ ᱱᱚᱰᱮ ᱮᱱᱮᱡ ᱵᱷᱟᱜᱟᱣ ᱠᱟᱛᱮᱫ ᱱᱟᱦᱟᱜ ᱤᱫᱤᱭᱤᱧᱟ᱾ ᱥᱩᱨᱚᱡᱽ ᱢᱟᱨᱰᱤ ᱛᱮᱦᱮᱧ ᱪᱮᱫ ᱞᱮᱠᱟ ᱯᱨᱳᱜᱨᱟᱢ ᱠᱚ ᱫᱚᱦᱚ ᱟᱠᱟᱫ ᱛᱚ? ᱯᱨᱳᱜᱨᱟᱢ ᱫᱚ ᱯᱩᱨᱟᱹ ᱡᱤᱞ ᱵᱮᱱᱟᱣ ᱠᱟᱱᱟ ᱚᱲᱟᱜ ᱨᱮ᱾ ᱡᱤᱞ ᱵᱮᱱᱟᱣ ᱠᱟᱱᱟ? ᱦᱚᱞᱟ ᱢᱟᱫᱷᱮᱨ, ᱦᱳᱭ᱾ ᱯᱩᱨᱟᱹ ᱪᱟᱯ ᱟᱨ ᱥᱤᱱᱟ ᱠᱚᱜᱮ? ᱯᱩᱨᱟᱹ ᱥᱤᱱᱟ ᱜᱮ᱾ ᱜᱩᱲᱫᱟ ᱠᱚ ᱪᱮ? ᱮᱱᱠᱷᱟᱱ ᱛᱮᱦᱮᱧ ᱡᱚᱢ ᱛᱮ ᱠᱟᱹᱴᱤᱡ ᱵᱚᱰᱤ ᱠᱚᱞᱟᱝ ᱵᱮᱱᱟᱣ ᱧᱚᱜᱟ ᱯᱟᱪᱷᱮ? ᱦᱳᱭ, ᱡᱟᱹᱨᱩᱨᱤ ᱜᱮᱭᱟ᱾ ᱞᱩᱵᱤᱱ ᱫᱟ, ᱟᱨ ᱪᱮᱫ ᱞᱮᱠᱟ? ᱛᱤᱱᱟᱹᱜ ᱴᱤᱢ ᱜᱳᱞᱟ ᱱᱤᱛᱚᱜ? ᱟᱥᱤᱥ ᱵᱟᱞᱟ᱾ ᱟᱪᱪᱷᱟ᱾ ᱫᱚ ᱱᱟᱦᱟᱜ ᱛᱟᱵᱚᱱ ᱫᱚᱨᱥᱚᱠ ᱠᱚ ᱵᱮᱱᱟᱣ ᱦᱩᱭ ᱟᱠᱟᱱᱟ ᱟᱨ ᱱᱚᱜᱼᱚᱭ ᱱᱚᱝᱠᱟ ᱠᱚᱲᱟ ᱠᱚᱠᱚ ᱧᱮᱞᱮᱫᱼᱟ ᱱᱚᱣᱟ ᱵᱟᱣᱩᱱᱰᱟᱨᱤ ᱪᱮᱛᱟᱱ ᱠᱷᱚᱱᱟᱜ, ᱟᱨ ᱵᱚᱞ ᱮᱱᱮᱡ ᱫᱚ ᱱᱟᱦᱟᱜ ᱦᱟᱱᱮ ᱪᱟᱹᱞᱩ ᱟᱠᱟᱱᱟ ᱯᱩᱨᱟᱹ ᱥᱟᱹᱨᱫᱤ ᱜᱷᱟᱢᱟᱜᱷᱩᱲ᱾ ᱟᱨ ᱥᱮᱵᱷᱮᱱ ᱥᱟᱭᱤᱰ ᱱᱟᱦᱟᱜ ᱱᱚᱰᱮ ᱫᱚ ᱡᱟᱹᱥᱛᱤ ᱞᱟᱹᱴᱩ ᱜᱨᱟᱣᱩᱱᱰ ᱫᱚ ᱵᱟᱝ ᱠᱟᱱᱟ᱾ ᱟᱨ ᱮᱠᱞᱟ ᱜᱤᱧ ᱠᱚᱭᱚᱜ ᱟᱠᱟᱫ ᱠᱚᱣᱟ, ᱥᱩᱨᱚᱡᱽ ᱢᱟᱨᱰᱤ ᱛᱟᱠᱚ ᱢᱟ ᱱᱟᱦᱟᱜ ᱠᱚ ᱮᱱᱮᱡ ᱠᱟᱱᱟ ᱪᱮ, ᱮᱱᱠᱷᱟᱱ ᱮᱠᱞᱟ ᱜᱮ ᱱᱟᱦᱟᱜ᱾ ᱟᱨ ᱛᱮᱦᱮᱧ ᱢᱟ ᱛᱟᱵᱚᱱ ᱨᱚᱵᱤᱵᱟᱨ ᱦᱚᱸ ᱨᱚᱵᱤᱵᱟᱨ ᱠᱟᱱᱟ, ᱨᱩᱢ ᱨᱮ ᱛᱟᱦᱮᱸ ᱛᱟᱦᱮᱸ ᱛᱮ ᱟᱹᱲᱤᱥ ᱦᱚᱸ ᱵᱩᱡᱷᱟᱹᱜ ᱠᱟᱱᱟ᱾ ᱮᱱᱠᱷᱟᱱ ᱫᱚ ᱢᱤᱛᱟᱹᱧ ᱠᱟᱱᱟ ᱠᱚ, ᱥᱩᱨᱚᱡᱽ ᱢᱟᱨᱰᱤ ᱢᱤᱛᱟᱹᱧ ᱠᱟᱱᱟ, "ᱦᱤᱡᱩᱜ ᱢᱮ ᱛᱚᱵᱮ", ᱢᱤᱛᱟᱹᱧ ᱠᱟᱱᱟ, "ᱪᱮᱫ ᱮᱢ ᱪᱮᱠᱟᱭᱟ ᱨᱩᱢ ᱨᱮᱦᱚᱸ?" ᱢᱤᱛᱟᱹᱧ ᱠᱟᱱᱟ᱾ ᱚᱱᱟ ᱦᱤᱥᱟᱹᱵ ᱛᱮ ᱱᱟᱦᱟᱜ ᱱᱚᱛᱮ ᱦᱮᱡ ᱦᱩᱭ ᱟᱠᱟᱱᱟ ᱫᱟᱬᱟ ᱵᱟᱲᱟ, ᱠᱟᱹᱴᱤᱡ ᱴᱟᱴᱟ ᱵᱟᱡᱟᱨ ᱠᱚᱦᱚᱸ ᱱᱟᱥᱮᱱᱟᱜ ᱥᱩᱨᱚᱡᱽ ᱢᱟᱨᱰᱤ ᱟᱥᱮᱱ ᱵᱟᱲᱟ ᱧᱚᱜ ᱤᱧ ᱠᱟᱱᱟ, ᱚᱱᱟᱛᱮ ᱱᱟᱦᱟᱜ ᱦᱮᱡ ᱵᱟᱲᱟ ᱦᱩᱭ ᱟᱠᱟᱱᱟ᱾ ᱟᱨ ᱵᱚᱠᱚᱧ ᱠᱚᱲᱟ ᱛᱟᱠᱚ ᱱᱟᱦᱟᱜ ᱠᱚ ᱫᱟᱲᱮ ᱧᱚᱜ ᱟᱠᱟᱱᱟ ᱱᱩᱠᱩ᱾ ᱟᱨ ᱱᱤᱛᱚᱜ ᱱᱟᱦᱟᱜ ᱠᱚ ᱮᱱᱮᱡᱼᱟ᱾ ᱱᱤᱛᱚᱜ ᱫᱚ ᱪᱮᱫ ᱯᱮ ᱮᱱᱮᱡᱼᱟ? ᱥᱮᱢᱤ ᱯᱷᱟᱭᱱᱮᱞ ᱪᱮ ᱤᱭᱟᱹ? Quarter final. Quarter final. ᱠᱚᱲᱟ ᱜᱳᱞ ᱛᱮᱜᱮ ᱯᱮ ᱫᱟᱲᱮᱜ ᱠᱟᱱᱟ ᱵᱟ? ᱴᱷᱤᱠ ᱜᱮᱭᱟ, ᱢᱟ ᱫᱟᱲᱮᱜ ᱯᱮ, ᱟᱞᱮ ᱱᱟᱦᱟᱜ ᱫᱚᱨᱥᱚᱠ ᱠᱚ᱾ मनोहर भाई, और कैसा है? हम लोग बस्ती का टीम में आए थे। अच्छा। क्या करेंगे, अभी देख के मजा ले रहे हैं। कैसे हार गए? तुम तो इतना अच्छा प्लेयर है सब। टॉस में? मारे थे, हम लोग टॉस में हार गए। अच्छा। क्या करेंगे? ठीक है, ऐसा हार जीत तो होते रहता है। ᱟᱨ ᱫᱚᱨᱥᱚᱠ ᱠᱚᱫᱚ ᱠᱚᱢ ᱜᱮᱭᱟ ᱠᱚ ᱛᱟᱵᱚᱱ᱾ आज तो बस्ती टीम से आए थे, तो हार गए, क्या करेंगे? अभी देख रहे हैं मैच साधु दा के साथ। बस्ती का लड़का सब बैठा है इधर। सब्सक्राइबर सब है साधु दा का, और उधर भी सब्सक्राइबर सब है। उधर की सुनो ना, साधु दा, उसको अपना जादू तो दे दीजिए। ᱴᱷᱤᱠ ᱜᱮᱭᱟ, ᱛᱟᱵᱚᱱ ᱱᱚᱜᱼᱚ ᱱᱚᱝᱠᱟ ᱪᱷᱩᱴᱟᱹᱣ ᱠᱟᱱᱟᱞᱮ, ᱧᱮᱧᱮᱞ ᱠᱟᱱᱟᱞᱮ᱾ ᱟᱨ ᱱᱚᱰᱮ ᱢᱮᱪ ᱧᱮᱞ ᱦᱮᱡ ᱦᱩᱭ ᱟᱠᱟᱱᱟ ᱟᱨ ᱜᱚᱨᱚᱵᱽ ᱫᱟ ᱦᱚᱸ ᱦᱮᱡ ᱟᱠᱟᱱᱟ᱾ ᱟᱨ ᱜᱚᱨᱚᱵᱽ ᱫᱟ, कैसा आज का देखने आया है कि खेलने आया है इधर? देखने आया हम। देखने आया। आप थोड़ा कुछ बोलिए, आप दो शब्द। क्या बोले? अच्छा, ठीक है। अच्छा लग रहा है कि नहीं हम लोग इधर जमशेदपुर में घूम के? हाँ, हाँ, बहुत अच्छा लग रहा है। आज तो गौरव मुखी, अब तुम कब जमशेदपुर में ये घुमाएगा? वो लेके जाएगा अगले संडे। अच्छा, ठीक है। मैच के बाद। अच्छा। Broken paper is your mind. All the scars, let's leave them behind. We'll light the world up now. Let us fire in your eyes through the darkness into the night. Quarter final ᱨᱮ ᱴᱚᱥ ᱛᱮ᱾ ᱟᱪᱪᱷᱟ᱾ ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱟᱹᱰᱤ ᱠᱚᱲᱟᱢ ᱜᱳᱞ ᱞᱮᱫ ᱫᱚ ᱥᱟᱺᱜᱤᱧ ᱠᱷᱚᱱᱟᱜ ᱥᱩᱴᱤᱝ ᱜᱳᱞ᱾ ᱥᱩᱴᱤᱝ ᱜᱳᱞ ᱦᱩᱭᱩᱜ ᱠᱟᱱᱟ, ᱟᱨ ᱪᱤᱠᱟᱹᱢ ᱜᱳᱞ ᱡᱚᱢ ᱞᱟᱦᱟ ᱞᱮ ᱛᱟᱭᱚᱢ ᱥᱩᱴᱤᱝ ᱦᱩᱭᱩᱜ ᱜᱮᱭᱟ᱾ ᱢᱟᱱᱮ ᱱᱮᱥᱱᱟᱞ ᱨᱮᱦᱚᱸ ᱵᱟᱹᱧ ᱧᱮᱞᱟ, ᱟᱹᱰᱤ ᱠᱚᱲᱟᱢ ᱥᱩᱴᱤᱝ ᱜᱳᱞ ᱠᱮᱜᱼᱟ᱾ ᱟᱫᱚ ᱴᱚᱥ ᱛᱮᱢᱟ ᱦᱮᱨᱟᱣ ᱫᱟᱲᱮ ᱢᱮᱱᱟᱜ ᱜᱮᱭᱟ᱾ ᱨᱚᱵᱤᱱ ᱫᱟ, ᱨᱩᱣᱟᱹᱲ? ᱟᱨ ᱚᱠᱟᱨᱮᱢ ᱛᱟᱦᱮᱱ ᱠᱟᱱᱟ ᱴᱟᱴᱟ ᱵᱟᱡᱟᱨ ᱨᱮ? ᱞᱟᱹᱭ ᱧᱚᱜ ᱢᱮ᱾ ᱴᱟᱴᱟ ᱵᱟᱡᱟᱨ ᱥᱟᱨᱡᱚᱢ ᱫᱟᱜ, ᱡᱟᱱᱮ ᱜᱚᱰᱟ᱾ ᱥᱟᱨᱡᱚᱢ ᱫᱟᱜ᱾ ᱟᱨ ᱛᱤᱥᱮᱢ ᱤᱫᱤ ᱧᱚᱜᱤᱧᱟ ᱚᱸᱰᱮ? ᱤᱫᱤ ᱫᱚ ᱟᱢ ᱜᱮ ᱛᱤᱥᱮᱢ ᱥᱚᱢᱚᱭᱚᱜ ᱠᱟᱱᱟ, ᱟᱢ ᱜᱮ ᱱᱤᱭᱟᱹ ᱵᱟᱨ ᱢᱟ ᱡᱳᱨᱥᱳᱨᱮᱢ ᱯᱨᱮᱠᱴᱤᱥᱮᱜᱼᱟ᱾ ᱯᱨᱮᱠᱴᱤᱥ ᱢᱟ ᱪᱟᱹᱞᱩ ᱟᱠᱟᱱ ᱜᱮᱭᱟ, ᱟᱫᱚ ᱟᱢ ᱜᱮ ᱵᱟᱢ ᱤᱫᱤ ᱧᱚᱜᱤᱧ ᱠᱟᱱᱟ, ᱴᱟᱴᱟ ᱵᱟᱡᱟᱨ ᱢᱮᱱᱟᱢ ᱨᱮᱦᱚᱸ᱾ ᱟᱵᱚ ᱢᱟ ᱫᱤᱥᱚᱢ ᱢᱟ ᱛᱟᱵᱚᱱ ᱥᱩᱨ ᱥᱩᱨ ᱜᱮᱭᱟ᱾ ᱢᱟᱠᱩᱫᱟ, ᱱᱟᱯᱟᱭ ᱜᱮᱛᱚ? ᱱᱟᱯᱟᱭ ᱜᱮ᱾ ᱟᱪᱪᱷᱟ᱾ ᱥᱟᱹᱜᱩᱱ ᱠᱟᱹᱢᱤ ᱨᱮᱞᱮ ᱥᱮᱱᱚᱜ ᱠᱟᱱᱟ, ᱜᱟᱹᱰᱤ ᱛᱟᱞᱮ ᱠᱷᱟᱨᱟᱯ ᱜᱚᱫ ᱮᱱᱟ, ᱱᱚᱜᱼᱚᱭ ᱱᱚᱣᱟ ᱵᱩᱞᱮᱴ ᱜᱟᱹᱰᱤ᱾ ᱴᱟᱴᱠᱟ ᱜᱮ ᱟᱹᱰᱤ ᱫᱩᱠᱮᱢ ᱵᱩᱡᱷᱟᱹᱣᱟ᱾ ᱢᱟ ᱥᱩᱨᱚᱡᱽ ᱢᱟ ᱪᱮᱫ ᱞᱮᱠᱟ? ᱟᱹᱰᱤ ᱢᱩᱥᱠᱤᱞ, ᱦᱟᱨᱟ ᱦᱚᱸᱞᱮ ᱦᱟᱨᱟᱭᱮᱱᱟ ᱟᱨ ᱱᱚᱛᱮ ᱜᱟᱹᱰᱤ ᱦᱚᱸ ᱛᱟᱞᱮ᱾ ᱟᱯᱮᱭᱟᱜ ᱢᱤᱫ ᱱᱚᱡᱚᱨ ᱛᱮᱦᱮᱧ ᱫᱚ ᱞᱟᱜᱟᱣ ᱠᱟᱱᱟ ᱮᱱᱛᱮᱫ᱾ ᱞᱟᱜᱟᱣᱮᱱᱟ, ᱴᱚᱥ ᱛᱮᱞᱮ ᱦᱟᱨᱟᱭᱮᱱᱟ, ᱟᱹᱰᱤ ᱢᱩᱥᱠᱤᱞ᱾ ᱟᱯᱮ ᱡᱤᱛᱨᱟᱹᱣ ᱧᱚᱜ ᱟᱞᱮ ᱛᱟᱵᱚᱱ ᱱᱤᱛᱚᱜ ᱫᱚ ᱦᱟᱸᱜ, ᱡᱤᱛᱨᱟᱹᱣ ᱠᱟᱛᱮ ᱱᱤᱛᱚᱜ ᱚᱠᱟᱛᱮ ᱱᱟᱦᱟᱜ ᱤᱫᱤ ᱞᱮᱭᱟ ᱥᱩᱨᱚᱡᱽ ᱢᱟᱨᱰᱤ ᱜᱮ ᱱᱟᱦᱟᱜ ᱛᱮᱦᱮᱧ ᱢᱟᱹᱞᱤᱠ ᱢᱟ ᱱᱟᱦᱟᱜ, ᱴᱤᱢ ᱢᱮᱱᱮᱡᱟᱨ᱾ ᱤᱧ ᱫᱚ ᱛᱟᱵᱚᱱ ᱱᱤᱛᱚᱜ ᱯᱚᱠᱚᱲᱤᱧ ᱡᱚᱢ ᱧᱚᱜᱮᱜᱼᱟ ᱱᱤᱛᱚᱜ᱾ ᱟᱹᱰᱤ ᱪᱮᱦᱨᱟ ᱜᱚᱨᱢᱟ ᱜᱚᱨᱚᱢᱮ ᱵᱮᱱᱟᱣᱮᱜᱼᱟ ᱟᱨ ᱩᱱᱠᱩ ᱥᱩᱨᱚᱡᱽ ᱢᱟᱨᱰᱤ ᱛᱟᱠᱚ ᱫᱚ ᱚᱸᱰᱮ ᱜᱟᱹᱰᱤ ᱠᱚ ᱡᱤᱛᱨᱟᱹᱣ ᱧᱚᱜᱮᱜᱼᱟ ᱛᱟᱵᱚᱱ᱾ ज़्यादा नहीं, 10 रुपये का दीजिए। All the scars, let's leave them behind. We'll light the world up now. Let us fire in your eyes through the darkness into the night. All broken paper is your mind. All the scars, let's leave them behind. We'll light the world up now. Let us fire in your eyes through the darkness into the night. ᱱᱟᱦᱟᱜ ᱥᱮᱴᱮᱨ ᱦᱩᱭ ᱟᱠᱟᱱᱟ ᱥᱚᱱᱫᱤᱯ ᱴᱷᱮᱱ᱾ କ'ଣ ପାଇଁ ଡାକିଛ? ମୋର ଭାଇ, ମୋର ଟିକେ ସନ୍ଧ୍ୟାରେ ଟିକେ ଟାଇମ୍ ସ୍ପେଣ୍ଡ କରିବା ଆଉ। ᱦᱳᱭ, ᱱᱤᱛᱚᱜ ᱫᱚ ᱱᱟᱦᱟᱜ ᱴᱟᱭᱤᱢ ᱫᱚ ᱦᱩᱭᱩᱜ ᱠᱟᱱᱟ 6:30 ᱵᱟᱡᱮ, ᱟᱨ ᱦᱚᱦᱚ ᱟᱠᱟᱫ ᱱᱟᱦᱟᱜ ᱱᱩᱭ ᱥᱚᱱᱫᱤᱯ ᱵᱷᱟᱭ ᱜᱮ, ᱟᱨ ᱯᱟର୍ᱴᱤ ᱥᱟᱴᱤ ᱠᱚ ᱱᱟᱦᱟᱜ ᱠᱤᱪᱷᱩ ᱦᱩᱭᱩᱜᱼᱟ, ᱚᱱᱟᱛᱮ ᱱᱟᱦᱟᱜ ᱢᱮᱱᱮᱫ, ᱦᱮᱡ ᱧᱚᱜᱚᱜ ᱵᱤᱱ, ᱛᱮᱦᱮᱧ ᱢᱟ ᱥᱟᱰᱮ ᱦᱚᱸ ᱥᱟᱰᱮ ᱠᱟᱱᱟ ᱪᱮ᱾ ᱟᱫᱚ ᱟᱹᱞᱤᱧ ᱱᱟᱦᱟᱜ ᱞᱤᱧ ᱦᱮᱡ ᱟᱠᱟᱱᱟ ᱥᱩᱨᱚᱡᱽ ᱢᱟᱨᱰᱤ ᱥᱟᱞᱟᱜ ᱜᱮ, ᱟᱨ ᱱᱤᱛᱚᱜ ᱫᱚ ᱱᱟᱦᱟᱜ ᱯᱟᱨᱴᱤ ᱠᱟᱛᱮ ᱱᱟᱦᱟᱜ ᱩᱴᱷᱟᱹᱣ ᱦᱩᱭᱩᱜᱼᱟ᱾ ᱟᱫᱚ ᱠᱚᱱᱴᱤᱱᱤᱭᱩ ᱱᱟᱦᱟᱜ ᱛᱟᱦᱮᱱ ᱯᱮ, ᱪᱮᱫ ᱮᱢᱚᱜ ᱠᱟᱱᱟ ᱡᱚᱢ᱾ ᱟᱨ ᱱᱤᱛᱚᱜ ᱫᱚ ᱱᱟᱦᱟᱜ ᱥᱚᱱᱫᱤᱯ ᱵᱷᱟᱭ ᱪᱟᱭ ᱚᱰᱚᱠ ᱟᱹᱞᱤᱧᱟ, ᱪᱟ ᱠᱟᱹᱴᱤᱡ ᱞᱤᱧ ᱧᱩ ᱧᱚᱜᱟ᱾ ᱪᱟ ᱦᱚᱸᱞᱮ ᱪᱮᱥ ᱧᱚᱜᱮᱜᱼᱟ ᱛᱟᱵᱚᱱ᱾ ᱵᱟᱥ᱾ ᱱᱤᱛᱚᱜ ᱫᱚ ᱱᱟᱦᱟᱜ ᱥᱚᱱᱫᱤᱯ ᱵᱷᱟᱭ ᱱᱚᱜᱼᱚᱭ ᱱᱚᱣᱟ ᱚᱰᱚᱠ ᱠᱮᱜᱼᱟ ᱱᱟᱦᱟᱜ ᱱᱟᱥᱛᱟ ᱠᱚ᱾ ᱱᱤᱛᱚᱜ ᱫᱚᱞᱮ ᱱᱟᱥᱛᱟ ᱵᱟᱲᱟ ᱧᱚᱜᱚᱜᱼᱟ, ᱤᱱᱟᱹ ᱯᱚᱨᱮ ᱱᱟᱦᱟᱜ ᱛᱟᱭᱱᱚᱢ ᱛᱮᱫᱚ ᱫᱟᱠᱟ ᱞᱮ ᱡᱚᱢᱟ᱾ ᱟᱨ ᱱᱚᱣᱟ ᱛᱟᱵᱚᱱ ᱵᱮᱥ ᱴᱷᱤᱠ ᱧᱮᱞ ᱯᱮ, ᱟᱹᱰᱤ ᱟᱭᱴᱮᱢ ᱜᱮ ᱧᱮᱞᱚᱜ ᱠᱟᱱᱟ᱾ ᱡᱚᱢ ᱵᱤᱰᱟᱹᱣ ᱧᱚᱜ ᱞᱟᱹᱜᱤᱫ᱾ ᱟᱹᱰᱤ ᱪᱮᱦᱨᱟ ᱥᱤᱵᱤᱞ ᱵᱩᱡᱷᱟᱹᱜ ᱠᱟᱱᱟ᱾ ବହୁତ ଆଇଟମ୍ ହେଇଛି ସଣ୍ଡି ଭାଇ। ସୁରଜ ଦା, ହଁ। ମା ତମେ, चलिए। ᱡᱚᱢ ᱵᱟᱲᱟ ᱠᱮᱜᱼᱟ ᱛᱟᱵᱚᱱ ᱞᱮ, ᱟᱹᱰᱤ ᱠᱮᱴᱮᱡ ᱜᱮᱞᱮ ᱡᱚᱢ ᱵᱟᱲᱟ ᱠᱮᱜᱼᱟ᱾ ᱥᱚᱱᱫᱤᱯ ᱫᱟ ᱦᱚᱸ ᱤᱭᱟᱹ ᱠᱮᱫ ᱞᱮ᱾ ᱟᱫᱚ ᱱᱤᱛᱚᱜ ᱫᱚ ᱴᱟᱭᱤᱢ ᱫᱚ ᱱᱟᱦᱟᱜ 7 ᱵᱟᱡᱮ ᱦᱩᱭ ᱟᱠᱟᱱᱟ᱾ ᱫᱟᱠᱟ ᱠᱚᱫᱚ ᱵᱟᱞᱮ ᱡᱚᱢ ᱞᱟᱜᱼᱟ, ᱱᱟᱥᱛᱟ ᱠᱚᱜᱮ ᱚᱱᱠᱟ ᱵᱮᱱᱟᱣ ᱵᱟᱲᱟ ᱞᱟᱜ ᱛᱟᱦᱮᱸᱫ᱾ ᱟᱨ ᱴᱟᱴᱠᱟ ᱫᱷᱟᱨᱟ ᱯᱨᱳᱜᱨᱟᱢ ᱜᱮ ᱦᱩᱭᱱᱟ ᱪᱮ, ᱮᱱᱠᱷᱟᱱ ᱫᱚ ᱱᱟᱦᱟᱜ ᱱᱤᱛᱚᱜ ᱱᱩᱭ ᱥᱚᱱᱫᱤᱯ ᱵᱷᱟᱭ ᱟᱨ ᱟᱹᱞᱤᱧ ᱫᱩᱲᱩᱵ ᱟᱠᱟᱱᱟᱞᱤᱧ ᱜᱟᱹᱰᱤ ᱨᱮ ᱱᱚᱜᱼᱚ ᱱᱚᱝᱠᱟ, ᱟᱨ ᱩᱴᱷᱟᱹᱣ ᱦᱩᱭᱩᱜ ᱠᱟᱱᱟ᱾ ᱥᱚᱱᱫᱤᱯ ᱵᱷᱟᱭ, ᱴᱷᱤᱠ ᱚᱪᱷᱤ ᱛᱟᱦᱚᱞᱮ, ଆଉ ଦିନେ ପାର୍ଟି କରବା ଭଲସେ ଆଜି ଏତିକି ନି। ଠିକ୍ ଅଛି। ᱦᱳᱭ, ᱜᱩᱰ ᱱᱟᱭᱤᱴ ᱥᱚᱱᱫᱤᱯ ᱵᱷᱟᱭ᱾ Good night, good night. ᱟᱨ ᱱᱤᱛᱚᱜ ᱫᱚ ᱛᱟᱵᱚᱱ ᱦᱟᱸᱜ ᱯᱟᱨᱴᱤᱥ ᱦᱮᱡ ᱦᱩᱭ ᱟᱠᱟᱱᱟ᱾ ᱟᱨ ᱦᱚᱞᱟ ᱫᱚ ᱛᱟᱵᱚᱱ ᱨᱩᱢ ᱥᱮᱴᱮᱨ ᱠᱟᱛᱮᱫ ᱤᱧ ᱦᱚᱸ ᱡᱟᱹᱯᱤᱫ ᱠᱟᱜᱼᱟ ᱟᱹᱰᱤ ᱟᱬᱜᱟᱛ ᱨᱮ, ᱮᱱᱠᱷᱟᱱ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ᱾ ᱟᱨ ᱛᱮᱦᱮᱧ ᱩᱛᱟᱹᱨ, ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱫᱚ ᱯᱟᱨᱴᱤᱥ ᱠᱚᱫᱚ ᱱᱟᱦᱟᱜ ᱞᱮ ᱪᱟᱵᱟ ᱜᱚᱫ ᱠᱟᱜᱼᱟ, ᱱᱤᱛᱚᱜ ᱫᱚ ᱴᱟᱭᱤᱢ ᱫᱚ 10 ᱵᱟᱡᱮ ᱦᱩᱭᱩᱜ ᱠᱟᱱᱟ᱾ ᱟᱨ ᱨᱩᱢ ᱱᱟᱦᱟᱜ ᱞᱮ ᱥᱮᱱᱚᱜ ᱠᱟᱱᱟ᱾ ᱟᱫᱚ ᱛᱮᱦᱮᱧ ᱩᱛᱟᱹᱨ ᱵᱷᱤᱰᱤᱭᱳ ᱛᱟᱵᱚᱱᱤᱧ ᱵᱮᱱᱟᱣᱮᱫᱼᱟ᱾ ᱟᱨ ᱛᱮᱦᱮᱧ ᱨᱮᱱ ᱠᱚᱲᱟ ᱫᱚ ᱱᱩᱠᱩ ᱠᱚ ᱦᱮᱡ ᱞᱮᱱᱟ, ᱥᱩᱨᱚᱡᱽ ᱢᱟᱨᱰᱤ, ᱥᱩᱱᱤᱞ ᱵᱚᱠᱚᱧ ᱠᱟᱱᱟᱭ ᱱᱩᱭ ᱫᱚ᱾ ᱥᱩᱨᱚᱡᱽ ᱵᱚᱠᱚᱧ ᱦᱚᱸ ᱢᱮᱱᱟᱭᱟ ᱱᱚᱛᱮ ᱨᱮ᱾ ᱥᱩᱨᱚᱡᱽ ᱵᱚᱠᱚᱧ ᱫᱚ ᱵᱟᱝ, ᱫᱟᱫᱟ ᱠᱟᱱᱟᱭ᱾ ᱱᱩᱭ ᱫᱚ ᱡᱟᱭ ᱥᱟᱨᱱᱟ᱾ ᱡᱚᱦᱟᱨ ᱜᱮ᱾ ᱡᱟᱭ ᱥᱟᱨᱱᱟ᱾ ᱢᱚᱱᱳᱦᱚᱨ ᱜᱮᱢᱤᱝ ᱠᱟᱱᱟ ᱱᱟᱦᱟᱜ, ᱟᱡᱟᱜ ᱥᱯᱳᱨᱴ ᱪᱮᱱᱮᱞ ᱢᱮᱱᱟᱜᱼᱟ, ᱵᱟᱰᱟᱭ ᱜᱮᱭᱟ ᱯᱮ ᱯᱟᱞᱮ᱾ ᱪᱮᱛᱚᱱ ᱱᱟᱦᱟᱜ ᱢᱟᱱᱤ ᱴᱟᱪ ᱤᱭᱟᱹ ᱦᱚᱪᱚᱭᱮᱜᱼᱟ᱾ ᱦᱳᱭ᱾ ᱢᱟᱱᱤ ᱴᱟᱪ᱾ ᱟᱨ ᱪᱮᱛᱚᱱ ᱫᱚ ᱱᱟᱣᱟ ᱜᱟᱹᱰᱤ ᱦᱟᱛᱟᱣ ᱟᱠᱟᱫ, ᱪᱟᱨ ᱪᱟᱠᱟ ᱜᱟᱹᱰᱤ ᱵᱟᱪᱮ ᱪᱮᱛᱚᱱ ᱫᱚ? ᱦᱳᱭ᱾ ᱢᱟᱱᱤ ᱴᱟᱪ᱾ ᱴᱮᱢᱯᱩ, ᱤᱭᱩᱴᱩᱵᱽ ᱪᱮᱱᱮᱞ ᱴᱮᱢᱯᱩ᱾ ᱛᱮᱧ ᱤᱭᱟᱹ ᱠᱟᱱᱟ ᱠᱟᱹᱴᱤᱡ᱾ ᱪᱮᱛᱚᱱᱟᱜ ᱠᱚ ᱤᱭᱟᱹᱭᱮᱜᱼᱟ, ᱢᱚᱱᱤᱴᱟᱭᱤᱡ ᱮᱜᱼᱟ ᱠᱚ ᱤᱭᱩᱴᱩᱵᱽ ᱪᱮᱱᱮᱞ, ᱵᱮᱥ ᱴᱷᱤᱠ ᱧᱮᱞ ᱧᱚᱜ ᱯᱮ᱾ हो रहा है अभी। ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱛᱟᱵᱚᱱ, ᱢᱟᱱᱮ, ᱛᱮᱦᱮᱧᱟᱜ ᱵᱷᱤᱰᱤᱭᱳ ᱫᱚ ᱛᱟᱵᱚᱱ ᱱᱤᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱥᱩᱨᱚᱡᱽ ᱢᱟᱨᱰᱤ ᱢᱩᱪᱟᱹᱫ ᱨᱮ ᱡᱚᱦᱟᱨ ᱧᱚᱜ ᱯᱮᱭᱟ᱾ ᱡᱚᱦᱟᱨ ᱧᱚᱜ ᱠᱚ ᱢᱮ᱾ ᱡᱚᱦᱟᱨ ᱜᱮ᱾ ᱤᱧ ᱫᱚ ᱟᱨ ᱵᱟᱨᱭᱟ ᱵᱟᱨᱭᱟ ᱦᱮᱞᱢᱮᱴ ᱤᱧ ᱥᱟᱵ ᱟᱠᱟᱫ, ᱡᱚᱦᱟᱨ ᱧᱟᱯᱟᱢ ᱟᱵᱚᱱ ᱱᱮᱠᱥᱴ ᱵᱞᱚᱜ ᱵᱷᱤᱰᱤᱭᱳ ᱨᱮ ᱱᱟᱦᱟᱜ᱾ ᱜᱟᱯᱟ ᱱᱟᱦᱟᱜ ᱟᱨᱵᱚᱱ ᱧᱟᱯᱟᱢᱟ᱾ ᱦᱳᱭ, ᱦᱳᱭ, ᱴᱷᱤᱠ ᱜᱮᱭᱟ ᱛᱚᱵᱮ, ᱢᱟ ᱛᱮᱦᱮᱧᱟᱜ ᱵᱷᱤᱰᱤᱭᱳ ᱫᱚ ᱱᱤᱠᱟᱹ ᱫᱷᱟᱨᱟ ᱜᱮ᱾ ᱟᱨ ᱟᱹᱰᱤ ᱡᱳᱨᱥᱳᱨ ᱜᱮ ᱱᱟᱦᱟᱜ ᱯᱟᱨᱴᱤᱥ ᱞᱮ ᱪᱟᱹᱞᱩ ᱟᱠᱟᱜᱼᱟ᱾ ᱟᱫᱚ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ ᱜᱮ᱾